ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱡᱟᱣ ᱞᱮᱠᱟᱜᱮ ᱛᱮᱦᱮᱧ ᱦᱚᱸ ᱵᱟᱨ ᱯᱮ ᱜᱚᱴᱟᱝ ᱡᱟᱭᱜᱟ ᱨᱮᱱᱟᱝ ᱯᱷᱩᱴᱵᱚᱞ ᱴᱩᱨᱱᱟᱢᱮᱱᱴ ᱱᱮᱣᱛᱟ ᱜᱤᱨᱟᱹ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱟᱨ ᱯᱳᱭᱞᱳ ᱨᱮᱫᱚᱧ ᱞᱟᱹᱭ ᱟᱸᱡᱚᱢ ᱟᱯᱮ ᱠᱟᱱ ᱛᱟᱵᱚᱱᱟ ᱵᱟᱨᱢᱟᱦᱟᱨᱤ ᱦᱟᱭᱞᱟᱭᱤᱴ ᱯᱷᱩᱴᱵᱚᱞ ᱴᱩᱨᱱᱟᱢᱮᱱᱴ 2025 ᱠᱷᱟᱱᱴᱤ ᱭᱚᱝ ᱥᱴᱟᱨ ᱠᱞᱟᱵᱽ, ᱟᱹᱛᱩ ᱵᱟᱨᱜᱤᱰᱟᱸᱜᱟ, ᱯᱳᱥᱴ ᱜᱳᱯᱤᱵᱚᱞᱞᱚᱵᱷᱯᱩᱨ, ᱰᱤᱥᱴ ᱡᱷᱟᱲᱜᱨᱟᱢ, ᱳᱭᱮᱥᱴ ᱵᱮᱝᱜᱚᱞ᱾ ᱦᱳᱭ ᱜᱟᱛᱮ ᱠᱚ, ᱱᱚᱣᱟ ᱫᱚ ᱳᱭᱮᱥᱴ ᱵᱮᱝᱜᱚᱞ ᱨᱮᱭᱟᱜ ᱱᱮᱣᱛᱟ ᱜᱤᱨᱟᱹ ᱠᱟᱱᱟ᱾ ᱯᱷᱮᱢᱟᱥ ᱯᱷᱩᱴᱵᱚᱞ ᱴᱩᱨᱱᱟᱢᱮᱱᱴ ᱦᱩᱭᱩᱜ ᱞᱟᱹᱜᱤᱫᱚᱜ᱾ ᱮᱱᱴᱨᱤ ᱯᱷᱤ ᱞᱮᱠᱟᱛᱮ ᱢᱮᱱᱟᱜ ᱟᱠᱟᱫ ᱢᱟᱛᱨᱚ 1 ᱴᱟᱠᱟ᱾ ᱴᱤᱢ ᱞᱤᱢᱤᱴ ᱠᱚ ᱦᱩᱭᱩᱜ ᱠᱟᱱᱟ 16ᱴᱤ᱾ ᱯᱨᱟᱭᱤᱡᱽ ᱛᱷᱚᱠ ᱨᱮ ᱢᱮᱱᱟᱜ ᱟᱠᱟᱫ ᱯᱩᱭᱞᱩ ᱯᱨᱟᱭᱤᱡᱽ 2,20,000 ᱥᱟᱶᱛᱮ ᱴᱨᱚᱯᱷᱤ᱾ ᱥᱮᱠᱮᱱᱰ ᱯᱨᱟᱭᱤᱡᱽ ᱢᱮᱱᱟᱜ ᱟᱠᱟᱫ 1,80,000 ᱥᱟᱶᱛᱮ ᱴᱨᱚᱯᱷᱤ᱾ ᱚᱱᱠᱟᱜᱮ ᱛᱷᱟᱨᱰ ᱯᱨᱟᱭᱤᱡᱽ ᱢᱮᱱᱟᱜ ᱟᱠᱟᱫ 80,000, ᱯᱷᱳᱨᱛᱷ ᱯᱨᱟᱭᱤᱡᱽ ᱢᱮᱱᱟᱜ ᱟᱠᱟᱫ 80,000᱾ ᱮᱱᱴᱨᱤ ᱯᱷᱤ ᱞᱟᱥᱴ ᱰᱮᱴ 25/10/2025᱾ ᱱᱮᱱᱰᱟ ᱜᱚᱴᱟ ᱢᱟᱹᱦᱤᱛ 13/12/2025 ᱟᱨ 14/12/2025᱾ ᱥᱤᱠᱩᱨᱤᱴᱤ ᱞᱮᱠᱟᱛᱮ ᱠᱚ ᱦᱟᱛᱟᱣᱮᱫᱼᱟ 10,000 ᱴᱟᱠᱟ᱾ ᱚᱱᱟ ᱫᱚ ᱠᱷᱮᱞᱳᱸᱰ ᱪᱟᱞᱟᱣ ᱞᱮᱱᱠᱷᱟᱱ ᱨᱤᱴᱟᱨᱱ ᱠᱚ ᱨᱩᱣᱟᱹᱲᱟ᱾ ᱵᱟᱨᱜᱤᱰᱟᱸᱜᱟ, ᱜᱳᱯᱤᱵᱚᱞᱞᱚᱵᱷᱯᱩᱨ, ᱡᱷᱟᱲᱜᱨᱟᱢ, ᱳᱭᱮᱥᱴ ᱵᱮᱝᱜᱚᱞ᱾ ᱡᱟᱦᱟᱸᱭ ᱠᱚ ᱡᱩᱫᱤ ᱠᱷᱮᱞᱳᱸᱰ ᱪᱟᱞᱟᱜ ᱨᱮᱭᱟᱜ ᱢᱮᱱᱟᱜ ᱠᱷᱟᱱ ᱫᱚ ᱠᱚᱱᱴᱟᱠᱴ ᱱᱚᱢᱵᱚᱨ ᱮᱢ ᱟᱠᱟᱱᱟ, ᱟᱹᱰᱤ ᱩᱥᱟᱹᱨᱟ ᱠᱚᱱᱴᱟᱠᱴ ᱛᱟᱵᱚᱱ ᱯᱮ᱾ ᱮᱱᱴᱨᱤ ᱯᱷᱤ ᱢᱟᱛᱨᱚ 1 ᱴᱟᱠᱟ᱾ ᱯᱨᱟᱭᱤᱡᱽ ᱛᱷᱚᱠ ᱨᱮ ᱟᱹᱰᱤ ᱦᱟᱭᱞᱟᱭᱤᱴ ᱯᱨᱟᱭᱤᱡᱽ ᱫᱚᱦᱚ ᱟᱠᱟᱱᱟ᱾ ᱚᱱᱠᱟᱜᱮ ᱫᱚᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 5 ᱥᱮᱨᱢᱟ ᱯᱩᱨᱟᱹᱣ ᱵᱟᱨᱢᱟᱦᱟᱨᱤ ᱯᱷᱩᱴᱵᱚᱞ ᱴᱩᱨᱱᱟᱢᱮᱱᱴ 2025, ᱥᱟᱯᱲᱟᱣ ᱨᱮ ᱥᱤᱫᱩ ᱠᱟᱹᱱᱦᱩ ᱭᱩᱛᱷ ᱠᱞᱟᱵᱽ, ᱟᱥᱱᱟᱥᱚᱲ, ᱟᱹᱛᱩ ᱟᱥᱱᱟᱥᱚᱲ, ᱯᱳᱥᱴ ᱫᱷᱟᱝᱜᱽᱲᱤᱥᱚᱲ, PS ᱡᱷᱟᱨᱯᱩᱠᱷᱨᱤᱭᱟᱹ, ᱢᱚᱭᱩᱨᱵᱷᱚᱸᱡᱽ, ᱳᱰᱤᱥᱟ᱾ ᱱᱮᱱᱰᱟ ᱜᱚᱴᱟ ᱤᱝᱨᱮᱡᱤ ᱢᱟᱹᱦᱤᱛ 29/9/2025 ᱟᱨ 30/9/2025᱾ ᱮᱱᱴᱨᱤ ᱯᱷᱤ ᱞᱮᱠᱟᱛᱮ ᱫᱚᱦᱚ ᱟᱠᱟᱱᱟ 2551 ᱴᱟᱠᱟ᱾ ᱯᱩᱭᱞᱩ ᱯᱨᱟᱭᱤᱡᱽ ᱢᱮᱱᱟᱜ ᱟᱠᱟᱫᱼᱟ 20,000, ᱥᱮᱠᱮᱱᱰ ᱯᱨᱟᱭᱤᱡᱽ ᱢᱮᱱᱟᱜ ᱟᱠᱟᱫᱼᱟ 15,000, ᱛᱷᱟᱨᱰ ᱯᱨᱟᱭᱤᱡᱽ ᱢᱮᱱᱟᱜ ᱟᱠᱟᱫᱼᱟ 3500, ᱯᱷᱳᱨᱛᱷ ᱯᱨᱟᱭᱤᱡᱽ ᱢᱮᱱᱟᱜ ᱟᱠᱟᱫᱼᱟ 3500, ᱯᱷᱤᱯᱛᱷ ᱯᱨᱟᱭᱤᱡᱽ ᱢᱮᱱᱟᱜ ᱟᱠᱟᱫᱼᱟ 2000, ᱥᱤᱠᱥᱛᱷ ᱯᱨᱟᱭᱤᱡᱽ ᱢᱮᱱᱟᱜ ᱟᱠᱟᱫᱼᱟ 2000᱾ ᱴᱤᱢ ᱞᱤᱢᱤᱴ 16ᱴᱤ, ᱢᱮᱱᱠᱷᱟᱱ ᱪᱷᱚᱴᱤ ᱯᱨᱟᱭᱤᱡᱽ ᱢᱮᱱᱟᱜ ᱟᱠᱟᱫᱼᱟ᱾ ᱠᱚᱱᱴᱟᱠᱴ ᱱᱚᱢᱵᱚᱨ ᱮᱢ ᱟᱠᱟᱱᱟ, ᱠᱚᱱᱴᱟᱠᱴ ᱛᱟᱵᱚᱱ ᱯᱮ᱾ ᱮᱱᱴᱨᱤ ᱯᱷᱤ 25, ᱮᱱᱴᱨᱤ ᱯᱷᱤ 2551 ᱴᱟᱠᱟ᱾ ᱚᱱᱠᱟᱜᱮ ᱛᱮᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 5 ᱥᱮᱨᱢᱟ ᱯᱩᱨᱟᱹᱣ ᱵᱤᱨ ᱥᱚᱦᱤᱫ ᱥᱩᱫᱷᱤᱨ ᱠᱩᱢᱟᱨ ᱴᱩᱰᱩ 5 ᱥᱮᱨᱢᱟ ᱯᱩᱨᱟᱹᱣ ᱯᱷᱩᱴᱵᱚᱞ ᱴᱩᱨᱱᱟᱢᱮᱱᱴ 2025, ᱥᱟᱯᱲᱟᱣ ᱨᱮ ᱵᱟᱵᱟ ᱛᱤᱞᱠᱟᱹ ᱠᱞᱚᱵᱽ, ᱟᱹᱛᱩ ᱥᱟᱱᱵᱷᱟᱹᱫᱩᱣᱟᱹ, ᱯᱳᱥᱴ ᱵᱟᱜᱽᱲᱟ, PS ᱥᱩᱲᱤᱭᱟᱯᱚᱫᱟ, ᱰᱤᱥᱴ ᱢᱚᱭᱩᱨᱵᱷᱚᱸᱡᱽ᱾ ᱱᱮᱰᱟ ᱜᱚᱴᱟ ᱢᱟᱹᱦᱤᱛ 9/9/2025 ᱟᱨ 10/9/2025᱾ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 3001 ᱴᱟᱠᱟ᱾ ᱯᱨᱟᱭᱤᱡᱽ ᱛᱷᱚᱠ ᱨᱮ ᱢᱮᱱᱟᱜ ᱟᱠᱟᱫᱼᱟ ᱯᱩᱭᱞᱩ ᱯᱨᱟᱭᱤᱡᱽ 30,000, ᱥᱮᱠᱮᱱᱰ ᱯᱨᱟᱭᱤᱡᱽ 20,000, ᱛᱷᱟᱨᱰ ᱯᱨᱟᱭᱤᱡᱽ 5000, ᱯᱷᱳᱨᱛᱷ ᱯᱨᱟᱭᱤᱡᱽ 5000᱾ ᱴᱤᱢ ᱞᱤᱢᱤᱴ 16ᱴᱤ᱾ ᱠᱚᱱᱴᱟᱠᱴ ᱱᱚᱢᱵᱚᱨ ᱮᱢ ᱟᱠᱟᱱᱟ, ᱠᱚᱱᱴᱟᱠᱴ ᱛᱟᱵᱚᱱ ᱯᱮ᱾ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱱᱮᱣᱛᱟ ᱜᱤᱨᱟᱹ ᱵᱞᱚᱜ ᱵᱷᱤᱰᱤᱭᱳ ᱫᱚ ᱱᱤᱝᱠᱟᱹ ᱨᱮᱜᱮᱧ ᱛᱷᱩᱠᱟᱹᱢ ᱫᱚᱦᱚ ᱠᱮᱭᱟ᱾ ᱡᱟᱦᱟᱸᱭ ᱠᱚ ᱪᱮᱱᱮᱞ ᱨᱮᱵᱚ ᱱᱟᱣᱟ ᱜᱮᱭᱟ, ᱱᱟᱥᱮ ᱵᱚ ᱥᱟᱵᱥᱠᱨᱟᱭᱤᱵ ᱛᱚᱨᱟ ᱠᱟᱜ ᱢᱟ᱾